ᱟᱨ ᱚᱱᱟ ᱫᱚ 2009 ᱠᱷᱚᱡ ᱡᱟᱦᱟᱸ ᱤᱱᱠᱟᱢ ᱴᱮᱠᱥ ᱨᱤᱴᱟᱨᱱ ᱵᱷᱚᱨᱟᱜᱼᱟ, ᱚᱱᱟ ᱟᱫᱷᱟᱨ ᱛᱮᱠᱚ ᱠᱮᱞᱠᱩᱞᱮᱴ ᱟᱠᱟᱫᱼᱟ ᱥᱤᱵᱤᱟᱭ ᱫᱚ, ᱡᱮ ᱱᱩᱠᱩ ᱫᱚ ᱥᱟᱞ ᱨᱮ ᱱᱤᱱᱟᱹᱜ ᱟᱢᱫᱟᱱᱤ ᱠᱚ ᱫᱮᱠᱷᱟᱣ ᱟᱠᱟᱫ᱾ ᱤᱱᱠᱟᱢ ᱴᱮᱠᱥ ᱨᱮ ᱫᱮᱠᱷᱟᱣ ᱦᱩᱭᱩᱜᱼᱟ, ᱡᱟᱦᱟᱸᱭ ᱠᱚ ᱤᱱᱠᱟᱢ ᱴᱮᱠᱥ ᱠᱚ ᱮᱢᱟ ᱥᱟᱞ ᱨᱮ, ᱚᱱᱟ ᱜᱮᱠᱚ ᱢᱮᱛᱟᱜᱼᱟ ᱤᱱᱠᱟᱢ ᱴᱮᱠᱥ ᱨᱤᱴᱟᱨᱱ᱾ ᱟᱫᱚ ᱱᱩᱠᱩᱣᱟᱜ ᱤᱱᱠᱟᱢ ᱴᱮᱠᱥ ᱨᱤᱴᱟᱨᱱ ᱢᱟ ᱤᱱᱠᱟᱢ ᱴᱮᱠᱥ ᱚᱯᱷᱤᱥ ᱨᱮ ᱢᱮᱱᱟᱜ ᱜᱮᱭᱟ, ᱡᱮ ᱥᱤᱵᱩ ᱥᱚᱨᱮᱱ, ᱦᱮᱢᱟᱱᱛ ᱥᱚᱨᱮᱱ, ᱥᱤᱛᱟᱹ ᱥᱚᱨᱮᱱ, ᱵᱟᱥᱟᱱᱛ ᱥᱚᱨᱮᱱ, XYZ, ᱱᱩᱭ ᱟᱡᱟᱜ ᱤᱱᱠᱟᱢ ᱥᱟᱞ ᱨᱮ ᱛᱤᱱᱟᱹᱜ ᱮ ᱫᱮᱠᱷᱟᱣ ᱟᱠᱟᱫ᱾ ᱛᱚ 2009 ᱠᱷᱚᱡ ᱱᱤᱛ ᱦᱟᱹᱵᱤᱡ ᱥᱟᱞ ᱨᱮ ᱱᱤᱱᱟᱹᱜ ᱠᱟᱛᱮ ᱤᱱᱠᱟᱢ ᱠᱚ ᱫᱮᱠᱷᱟᱣ ᱟᱠᱟᱫ, ᱤᱱᱟᱹᱠᱷᱟᱱ ᱡᱮᱛᱮ ᱦᱚᱲᱟᱜ ᱤᱱᱠᱟᱢ ᱢᱮᱥᱟ ᱞᱮᱠᱷᱟᱱ ᱱᱤᱱᱟᱹᱜ ᱦᱩᱭᱩᱜ ᱠᱟᱱᱟ᱾ ᱞᱮᱠᱤᱱ ᱥᱚᱢᱯᱚᱛᱤ ᱚᱱᱟ ᱠᱷᱚᱡ ᱟᱹᱰᱤ ᱰᱷᱮᱨ ᱜᱮᱭᱟ᱾ ᱚᱱᱟ ᱡᱤᱱᱤᱥ ᱥᱤᱵᱤᱟᱭ ᱟᱡ ᱞᱮᱠᱟᱛᱮ ᱠᱷᱚᱡᱽ ᱯᱟᱲᱛᱟᱞ ᱠᱟᱛᱮ ᱥᱟᱯᱲᱟᱣ ᱟᱠᱟᱫ᱾ ᱟᱫᱚ ᱱᱩᱠᱩ ᱯᱟᱹᱨᱤᱱᱤᱛ ᱫᱮᱠᱷᱟᱣ ᱦᱩᱭᱩᱜᱼᱟ ᱡᱮ ᱱᱚᱜᱼᱚᱭ ᱰᱷᱮᱨ ᱡᱩᱫᱤ ᱦᱩᱭ ᱟᱠᱟᱱᱟ, ᱤᱱᱟᱹᱠᱷᱟᱱ ᱚᱠᱟ ᱠᱷᱚᱡ ᱦᱮᱡ ᱮᱱᱟ ᱞᱟᱹᱭᱛᱮ ᱦᱩᱭᱩᱜ᱾ ᱟᱫᱚ ᱱᱚᱣᱟ ᱢᱤᱫᱴᱟᱝ ᱤᱧ ᱫᱩᱧ ᱢᱮᱱᱟ ᱨᱟᱡᱽᱱᱤᱛᱤ ᱨᱮᱭᱟᱜ ᱟᱹᱰᱤ ᱢᱟᱨᱟᱝ ᱢᱟᱢᱞᱟ ᱠᱟᱱᱟ᱾ ᱦᱩᱭ ᱫᱟᱲᱮᱭᱟᱜᱼᱟ ᱜᱟᱯᱟ ᱠᱷᱚᱵᱚᱨ ᱠᱟᱜᱚᱡᱽ ᱠᱚᱨᱮ ᱱᱚᱣᱟ ᱢᱟᱨᱟᱝ ᱱᱤᱭᱩᱡᱽ ᱟᱠᱟᱨ ᱛᱮᱱᱟᱜ ᱥᱟᱢᱟᱝᱚᱜᱼᱟ᱾ ᱱᱚᱣᱟ ᱦᱩᱭᱱᱟ ᱫᱚᱥᱟᱨ ᱯᱚᱭᱮᱱᱴ᱾ ᱛᱮᱥᱟᱨ, ᱤᱧ ᱦᱳᱣᱟᱴᱥᱮᱯ, ᱯᱷᱮᱥᱵᱩᱠ ᱠᱚᱨᱮ ᱢᱤᱫ ᱵᱟᱨ ᱡᱤᱱᱤᱥ ᱤᱧ ᱧᱮᱞ ᱠᱮᱜᱼᱟ, ᱚᱱᱟ ᱪᱮᱛᱟᱱ ᱨᱮ ᱛᱷᱚᱲᱟᱧ ᱪᱟᱨᱪᱟᱭᱟ᱾ ᱢᱤᱫᱴᱟᱝ ᱫᱚ ᱯᱷᱤᱯᱛᱷ ᱥᱤᱰᱩᱞ ᱤᱫᱤ ᱠᱟᱛᱮ ᱠᱚ ᱚᱞ ᱟᱠᱟᱫᱼᱟ ᱡᱮ ᱯᱷᱤᱯᱛᱷ ᱥᱤᱰᱩᱞ ᱵᱚ ᱞᱟᱹᱜᱩ ᱦᱚᱪᱚᱭᱟ, ᱱᱚᱣᱟ ᱞᱟᱹᱜᱩ ᱞᱮᱱᱠᱷᱟᱱ ᱟᱹᱫᱤᱵᱟᱹᱥᱤ ᱢᱟᱹᱞᱤᱠ ᱠᱚ ᱵᱮᱱᱟᱜ᱾ ᱟᱫᱚ ᱤᱧ ᱟᱯᱮ ᱛᱷᱚᱲᱟᱧ ᱵᱩᱡᱷᱟᱹᱣ ᱯᱮᱭᱟ ᱡᱮ ᱥᱚᱝᱵᱤᱫᱷᱟᱱ ᱠᱤᱛᱟᱹᱵ ᱠᱚ ᱢᱮᱱᱟᱜ ᱠᱷᱟᱱ ᱯᱟᱲᱦᱟᱣ ᱯᱮ, ᱟᱨ ᱵᱟᱝᱠᱷᱟᱱ ᱜᱩᱜᱚᱞ ᱥᱟᱨᱪ ᱨᱮ ᱯᱷᱤᱯᱛᱷ ᱥᱤᱰᱩᱞ ᱤᱫᱤ ᱠᱟᱛᱮ ᱵᱟᱨᱭᱟ ᱯᱮᱭᱟ ᱯᱮᱡᱽ ᱨᱮᱜᱮ ᱢᱮᱱᱟᱜᱼᱟ, ᱚᱱᱟ ᱯᱟᱲᱦᱟᱣ ᱯᱮ᱾ ᱯᱷᱤᱯᱛᱷ ᱥᱤᱰᱩᱞ ᱨᱮᱫᱚ ᱱᱚᱝᱠᱟᱱᱟᱜ ᱪᱮᱫ ᱦᱚᱸ ᱵᱟᱹᱱᱩᱜᱼᱟ ᱡᱮ ᱯᱷᱤᱯᱛᱷ ᱥᱤᱰᱩᱞ ᱞᱟᱹᱜᱩ ᱞᱮᱱᱠᱷᱟᱱ ᱟᱹᱫᱤᱵᱟᱹᱥᱤ ᱢᱟᱹᱞᱤᱠ ᱠᱚ ᱵᱮᱱᱟᱜ᱾ ᱯᱟᱦᱞᱤ ᱵᱟᱛ ᱢᱟ ᱱᱚᱣᱟ ᱞᱟᱹᱜᱩ ᱜᱮ ᱵᱟᱭ ᱞᱟᱹᱜᱩᱜᱼᱟ ᱡᱟᱵ ᱛᱟᱠ ᱱᱚᱣᱟ ᱪᱮᱛᱟᱱ ᱨᱮ ᱠᱳᱭ ᱠᱟᱹᱱᱩᱱ ᱵᱟᱭ ᱵᱮᱱᱟᱜ᱾ ᱟᱫᱚ ᱯᱷᱤᱯᱛᱷ ᱥᱤᱰᱩᱞ ᱫᱚ ᱱᱤᱛ ᱫᱚ ᱟᱨᱴᱤᱠᱮᱞ 244 ᱵᱨᱮᱠᱮᱴ ᱨᱮ 1, ᱱᱚᱣᱟ ᱠᱟᱱᱟ ᱯᱷᱤᱯᱛᱷ ᱥᱤᱰᱩᱞ᱾ ᱟᱫᱚ ᱡᱚᱠᱷᱚᱱ ᱟᱨᱴᱤᱠᱮᱞ ᱜᱮ ᱛᱟᱦᱮᱱᱟ, ᱮᱱᱠᱷᱟᱱ ᱚᱱᱟ ᱫᱚ ᱵᱟᱭ ᱞᱟᱹᱜᱩ᱾ ᱚᱱᱟ ᱟᱨᱴᱤᱠᱮᱞ ᱪᱮᱛᱟᱱ ᱨᱮᱜᱮ ᱢᱤᱫᱴᱟᱝ ᱞᱚ ᱵᱮᱱᱟᱣ ᱦᱩᱭᱩᱜᱼᱟ᱾ ᱟᱫᱚ ᱱᱤᱛ ᱦᱟᱹᱵᱤᱡ ᱱᱚᱣᱟ ᱨᱮᱭᱟᱜ ᱠᱳᱱᱳ ᱠᱟᱹᱱᱩᱱ ᱵᱟᱹᱱᱩᱜᱼᱟ᱾ ᱟᱨ ᱞᱚ ᱫᱚ ᱚᱠᱚᱭ ᱠᱚ ᱵᱮᱱᱟᱣᱟ? ᱯᱟᱨᱞᱤᱭᱟᱢᱮᱱᱴ ᱨᱮ ᱵᱮᱱᱟᱜᱼᱟ ᱞᱚ, ᱪᱩᱸᱠᱤ ᱱᱚᱣᱟ ᱫᱚ ᱨᱟᱥᱴᱨᱤᱭᱚ ᱢᱟᱢᱞᱟ ᱠᱟᱱᱟ᱾ ᱛᱚ ᱮᱠ ᱛᱚ ᱞᱚ ᱜᱮ ᱵᱟᱹᱱᱩᱜᱼᱟ, ᱤᱱᱟᱹᱠᱷᱟᱱ ᱱᱚᱣᱟ ᱞᱟᱹᱜᱩ ᱜᱮ ᱵᱟᱭ ᱞᱟᱹᱜᱩᱜᱼᱟ, ᱟᱨ ᱚᱱᱟᱛᱮ ᱱᱤᱛ ᱦᱟᱹᱵᱤᱡ ᱵᱟᱭ ᱞᱟᱹᱜᱩ ᱟᱠᱟᱱᱟ᱾ ᱟᱨ ᱮᱱ ᱨᱮᱦᱚᱸ ᱱᱚᱣᱟ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱥᱤᱰᱩᱞ ᱮᱨᱤᱭᱟ ᱨᱮᱫᱚ ᱠᱮᱵᱚᱞ ᱟᱹᱫᱤᱵᱟᱹᱥᱤ ᱜᱮᱠᱚ ᱛᱟᱦᱮᱱᱟ, ᱟᱹᱫᱤᱵᱟᱹᱥᱤ ᱜᱮᱠᱚ ᱨᱟᱡᱟ, ᱚᱱᱠᱟᱱᱟᱜ ᱪᱮᱫ ᱦᱚᱸ ᱢᱟᱢᱞᱟ ᱵᱟᱹᱱᱩᱜᱼᱟ᱾ ᱛᱮᱥᱟᱨ ᱠᱟᱛᱷᱟ, ᱡᱮ ᱥᱤᱰᱩᱞ ᱮᱨᱤᱭᱟ ᱫᱚ ᱡᱚᱠᱷᱚᱱ ᱜᱮ ᱨᱟᱥᱴᱨᱚᱯᱚᱛᱤ ᱤᱪᱪᱷᱟᱭᱟᱭ, ᱛᱚᱠᱷᱚᱱ ᱜᱮ ᱪᱟᱵᱟ ᱫᱟᱲᱮᱭᱟᱜᱼᱟ᱾ ᱛᱚ ᱵᱷᱟᱨᱚᱛ ᱥᱚᱨᱠᱟᱨ ᱡᱩᱫᱤ ᱱᱚᱝᱠᱟᱭ ᱵᱩᱡᱷᱟᱹᱣᱟ ᱪᱮ ᱟᱹᱫᱤᱵᱟᱹᱥᱤ ᱠᱚᱫᱚ ᱱᱩᱠᱩ ᱫᱚ ᱥᱚᱝᱵᱤᱫᱷᱟᱱ ᱠᱟᱹᱱᱩᱱ ᱠᱚ ᱵᱟᱠᱚ ᱵᱟᱛᱟᱣᱟ ᱟᱨ ᱩᱞᱴᱟᱹ ᱥᱤᱫᱷᱟᱹ ᱠᱚ ᱠᱟᱹᱢᱤ ᱠᱟᱱᱟ, ᱤᱱᱟᱹᱠᱷᱟᱱ ᱨᱟᱥᱴᱨᱚᱯᱚᱛᱤ ᱢᱤᱫᱴᱟᱝ ᱚᱨᱰᱟᱨ ᱮ ᱡᱟᱹᱨᱤ ᱞᱮᱠᱷᱟᱱ ᱜᱮ ᱪᱮ ᱱᱚᱣᱟ ᱥᱤᱰᱩᱞ ᱮᱨᱤᱭᱟ ᱫᱚ ᱡᱷᱟᱲᱠᱷᱚᱸᱰ ᱠᱷᱚᱱ ᱪᱟᱵᱟᱭᱮᱱᱟ, ᱪᱟᱵᱟᱭᱮᱱᱟ᱾ ᱯᱷᱤᱯᱛᱷ ᱥᱤᱰᱩᱞ ᱢᱟᱢᱞᱟ ᱦᱚᱸ ᱯᱟᱨᱞᱤᱭᱟᱢᱮᱱᱴ ᱮ ᱤᱪᱪᱷᱟ ᱞᱮᱠᱷᱟᱱ ᱯᱷᱤᱯᱛᱷ ᱥᱤᱰᱩᱞ ᱨᱮᱭᱟᱜ ᱡᱮᱛᱮ ᱯᱨᱚᱵᱷᱤᱡᱚᱱ ᱮ ᱪᱟᱵᱟ ᱫᱟᱲᱮᱭᱟᱜᱼᱟ᱾ ᱟᱫᱚ ᱤᱧᱟᱹᱜ ᱟᱯᱮ ᱠᱚ ᱛᱷᱚᱲᱟ ᱵᱩᱡᱷᱟᱹᱣ ᱯᱮ ᱞᱟᱹᱜᱤᱫ ᱡᱮ ᱯᱷᱤᱯᱛᱷ ᱥᱤᱰᱩᱞ ᱫᱚ ᱠᱳᱭ ᱟᱹᱰᱤ ᱢᱟᱨᱟᱝ ᱛᱤᱨ ᱛᱟᱞᱣᱟᱨ ᱫᱚ ᱵᱟᱝ ᱠᱟᱱᱟ᱾ ᱱᱚᱣᱟ ᱢᱤᱫᱴᱮᱱ ᱦᱩᱭᱱᱟ᱾ ᱫᱚᱥᱟᱨ ᱚᱱᱠᱟᱜᱮ ᱯᱮᱥᱟ ᱠᱟᱹᱱᱩᱱ 1996 ᱨᱮ ᱱᱚᱣᱟ ᱵᱮᱱᱟᱣ ᱟᱠᱟᱱᱟ ᱡᱮ ᱥᱤᱰᱩᱞ ᱮᱨᱤᱭᱟ ᱨᱮ ᱛᱨᱤ ᱥᱛᱚᱨᱤᱭᱚ ᱯᱚᱧᱪᱟᱭᱮᱛ ᱤᱞᱮᱠᱥᱚᱱ ᱦᱩᱭᱩᱜ ᱫᱚᱨᱠᱟᱨ᱾ ᱟᱫᱚ ᱟᱹᱰᱤ ᱜᱟᱱ ᱦᱚᱲ ᱫᱚᱠᱚ ᱢᱟᱝ ᱮᱫ ᱛᱟᱦᱮᱸᱫ ᱥᱤᱰᱩᱞ ᱮᱨᱤᱭᱟ ᱨᱮᱢᱟ ᱢᱟᱹᱡᱷᱤ ᱯᱟᱨᱜᱟᱱᱟ ᱢᱮᱱᱟᱜ ᱠᱚᱜᱮᱭᱟ, ᱢᱟᱱᱠᱤ ᱢᱩᱱᱰᱟᱹ ᱢᱮᱱᱟᱜ ᱠᱚᱣᱟ, ᱱᱩᱠᱩ ᱜᱮ ᱯᱚᱧᱪᱟᱭᱮᱛ ᱠᱟᱱᱟ ᱠᱚ, ᱟᱨᱚ ᱪᱮᱫᱟᱜ ᱯᱚᱧᱪᱟᱭᱮᱛ ᱤᱞᱮᱠᱥᱚᱱ ᱦᱩᱭᱩᱜᱼᱟ? ᱤᱱᱟᱹᱠᱷᱟᱱ ᱫᱤᱞᱤᱯ ᱥᱤᱝ ᱵᱷᱩᱨᱤᱭᱟ ᱮᱢᱯᱤ ᱛᱟᱦᱮᱸ ᱠᱟᱱᱟ, ᱩᱱᱤᱭᱟᱜ ᱱᱮᱛᱨᱤᱛᱵ ᱨᱮ ᱵᱷᱩᱨᱤᱭᱟ ᱠᱚᱢᱤᱴᱤ ᱵᱮᱱᱟᱣ ᱮᱱᱟ ᱡᱮ ᱥᱤᱰᱩᱞ ᱮᱨᱤᱭᱟ ᱨᱮ ᱯᱚᱧᱪᱟᱭᱮᱛ ᱤᱞᱮᱠᱥᱚᱱ ᱦᱩᱭᱩᱜ ᱫᱚᱨᱠᱟᱨ ᱪᱮ ᱵᱟᱝᱜᱮ᱾ ᱱᱚᱣᱟ ᱟᱯᱮ ᱠᱷᱚᱡᱽ ᱯᱟᱲᱛᱟᱞ ᱠᱟᱛᱮ ᱢᱤᱫᱴᱟᱝ ᱨᱤᱯᱳᱨᱴ ᱥᱟᱵᱢᱤᱴ ᱯᱮ᱾ ᱟᱫᱚ ᱨᱤᱯᱳᱨᱴ ᱠᱚ ᱥᱟᱵᱢᱤᱴ ᱠᱮᱜᱼᱟ᱾ ᱟᱨ ᱫᱤᱞᱤᱯ ᱥᱤᱝ ᱵᱷᱩᱨᱤᱭᱟ ᱡᱤᱣᱤᱫ ᱮ ᱛᱟᱦᱮᱸ ᱠᱟᱱᱟ, ᱱᱤᱛ ᱫᱚ ᱵᱟᱹᱱᱩᱜ ᱮᱭᱟ, ᱵᱚᱸᱜᱟ ᱛᱟᱞᱟᱭᱮᱱᱟᱭ᱾ ᱤᱧ ᱢᱤᱫ ᱫᱷᱟᱣ ᱤᱧ ᱠᱩᱞᱤ ᱠᱮᱫᱮᱭᱟ, "अच्छा भुरिया जी, जब हमारे आदिवासी शेड्यूल एरिया क्षेत्र में माझी परगना मानकी मुंडा लोग हैं, तो आप लोग वहाँ पंचायत चुनाव क्यों थोप दिए?" ᱟᱫᱚ ᱢᱮᱱᱮᱜᱼᱟ, "अरे मुर्मू साहब, ये लोग इलेक्टेड नहीं ना है जी, ये लोग तो राजा का बेटा राजा बना हुआ है वंश परंपरागत। भारत तो डेमोक्रेसी है ना जी, जनतंत्र। तो जनतंत्र में राजतंत्र व्यवस्था कैसे चले? इसीलिए हम लोगों ने रिकमेंडेशन कि चुनाव होना चाहिए और वो आदिवासी ही चुनेगा, गैर आदिवासी के लिए नहीं। आदिवासी ही सब पंचायत इलेक्शन में शेड्यूल एरिया में जो पंचायत का हेड होगा, ब्लॉक का प्रमुख होगा या चेयरमैन या जिला परिषद का चेयरमैन आदिवासी ही रहेगा, लेकिन इलेक्टेड वाला।" ᱛᱚ ᱱᱚᱰᱮ ᱦᱚᱸ ᱤᱧ ᱟᱯᱮ ᱵᱩᱡᱷᱟᱹᱣ ᱥᱟᱱᱟᱧ ᱠᱟᱱᱟ, ᱱᱚᱣᱟ ᱯᱮᱥᱟ ᱜᱨᱟᱢ ᱥᱟᱵᱷᱟ ᱠᱚ ᱧᱩᱛᱩᱢ ᱛᱮ ᱦᱚᱲ ᱩᱞᱴᱟᱹ ᱥᱤᱫᱷᱟᱹ ᱠᱚ ᱵᱩᱡᱷᱟᱹᱣᱮᱫ ᱠᱚᱣᱟ, ᱚᱱᱟ ᱦᱚᱸ ᱵᱮᱠᱟᱨ ᱜᱮᱭᱟ, ᱟᱱᱠᱚᱱᱥᱴᱤᱴᱤᱭᱩᱥᱚᱱᱟᱞ, ᱤᱞᱤᱜᱟᱞ ᱠᱟᱱᱟ᱾ ᱤᱱᱟᱹ ᱛᱟᱭᱚᱢ ᱦᱚᱞᱟ ᱛᱷᱚᱲᱟ ᱟᱨᱴᱤᱠᱮᱞ 13 ᱪᱮᱛᱟᱱ ᱨᱮ ᱛᱷᱚᱲᱟᱧ ᱵᱩᱡᱷᱟᱹᱣᱮᱫ ᱯᱮ ᱛᱟᱦᱮᱸᱫ᱾ ᱚᱱᱩᱪᱷᱮᱫ 13 ᱨᱮ ᱪᱮᱫ ᱚᱞ ᱟᱠᱟᱱᱟ? ᱚᱱᱟ ᱫᱚ ᱱᱚᱣᱟ ᱜᱮ ᱡᱮ ᱡᱩᱫᱤ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱠᱷᱤᱞᱟᱯ ᱡᱟᱦᱟᱸ ᱜᱮ ᱯᱨᱚᱛᱷᱟ, ᱯᱚᱨᱚᱢᱯᱚᱨᱟ, ᱵᱤᱫᱷᱤ, ᱵᱮᱵᱚᱥᱛᱷᱟ ᱠᱚ ᱢᱮᱱᱟᱜᱼᱟ, ᱚᱱᱟ ᱫᱚ ᱵᱟᱭ ᱪᱟᱞᱟᱜᱼᱟ᱾ ᱚᱱᱟ ᱫᱚ ᱚᱴᱳ ᱩᱱᱠᱩ ᱛᱟᱞᱟᱨᱮ ᱢᱟᱹᱡᱷᱤ ᱯᱟᱨᱜᱟᱱᱟ ᱠᱚᱠᱚ ᱵᱩᱡᱷᱟᱹᱣᱮᱫ ᱠᱚᱣᱟ ᱛᱤᱱᱟᱹᱜ ᱜᱟᱱ ᱦᱚᱲ, ᱟᱵᱚᱣᱟᱜ ᱫᱚ ᱮᱠᱫᱚᱢ ᱯᱟᱣᱟᱨ ᱟᱹᱰᱤ ᱰᱷᱮᱨ ᱜᱮᱭᱟ, ᱟᱵᱚ ᱪᱮᱛᱟᱱ ᱫᱚ ᱠᱮᱥ ᱜᱮ ᱵᱟᱭ ᱞᱟᱜᱟᱜᱼᱟ᱾ ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱟᱹᱛᱩ ᱨᱮ ᱟᱡᱤᱡ ᱜᱚᱲᱚᱢ ᱠᱚᱲᱟᱭ ᱵᱷᱟᱥᱚᱱ ᱠᱮᱜᱼᱟ, ᱟᱵᱚ ᱫᱚ ᱦᱚᱲ ᱵᱚ ᱜᱚᱡ ᱠᱚ ᱨᱮᱦᱚᱸ ᱟᱵᱚ ᱪᱮᱛᱟᱱ ᱫᱚ ᱠᱮᱥ ᱫᱚ ᱵᱟᱭ ᱞᱟᱜᱟᱜᱼᱟ᱾ ᱟᱫᱚ ᱱᱚᱜᱼᱚ ᱱᱚᱝᱠᱟᱱ ᱱᱮᱛᱟ ᱠᱚ ᱟᱵᱚ ᱛᱟᱞᱟ ᱨᱮᱠᱚ ᱫᱟᱬᱟᱱ ᱠᱟᱱᱟ᱾ ᱟᱫᱚ ᱦᱚᱲᱮᱢ ᱜᱚᱡᱮᱭᱟ ᱟᱨᱮᱢ ᱢᱮᱱᱟ ᱠᱮᱥ ᱵᱟᱭ ᱞᱟᱜᱟᱜᱼᱟ, ᱛᱚ ᱱᱚᱣᱟ ᱫᱚ ᱚᱠᱟ ᱞᱮᱠᱟᱱ ᱠᱟᱛᱷᱟ? ᱟᱫᱚ ᱟᱨᱴᱤᱠᱮᱞ 13, ᱚᱱᱩᱪᱷᱮᱫ 13 ᱨᱮᱫᱚ ᱱᱚᱣᱟ ᱜᱮ ᱢᱩᱞ ᱠᱟᱛᱷᱟ ᱢᱮᱱᱟᱜᱼᱟ᱾ ᱟᱫᱚ ᱚᱸᱰᱮ ᱢᱤᱫᱴᱟᱝ ᱢᱤᱥᱠᱚᱱᱥᱮᱯᱥᱚᱱ ᱟᱵᱚᱨᱮᱱ ᱦᱚᱲ ᱠᱚᱠᱚ ᱪᱮᱫ ᱟᱠᱟᱫᱼᱟ, ᱡᱮ ᱚᱸᱰᱮ ᱚᱞ ᱟᱠᱟᱱᱟ, कानून का बल प्राप्त है, रूढ़ि और प्रथा को कानून का बल प्राप्त है। ᱚᱱᱟ ᱫᱚ 13 ᱨᱮᱭᱟᱜ 3 ᱨᱮᱭᱟᱜ ᱠᱟ ᱨᱮ ᱚᱞ ᱟᱠᱟᱱᱟ᱾ जो प्रथा और रूढ़ि को कानून का बल प्राप्त है, वो कानून है। ᱞᱮᱠᱤᱱ ᱚᱱᱟ ᱠᱟ ᱞᱟᱛᱟᱨ ᱨᱮ ᱯᱷᱤᱨ ᱠᱷᱟ ᱢᱮᱱᱟᱜᱼᱟ, ᱚᱸᱰᱮ ᱚᱞ ᱟᱠᱟᱱᱟ, कानून का बल प्राप्त है माने उस प्रथा, परंपरा या विधि व्यवस्था को असेंबली, पार्लियामेंट का बल प्राप्त है या कोई कॉम्पिटेंट अथॉरिटी का बल प्राप्त है। बल प्राप्त है ᱨᱮᱭᱟᱜ ᱢᱟᱱᱮ ᱫᱚ, कानून का बल प्राप्त है ᱢᱟᱱᱮ ᱫᱚ ᱯᱷᱳᱨᱥ ᱚᱯᱷ ᱞᱚ᱾ ᱚᱱᱟ ᱯᱚᱨᱚᱢᱯᱚᱨᱟ ᱪᱮ ᱯᱨᱚᱛᱷᱟ ᱫᱚ ᱠᱟᱹᱱᱩᱱ ᱨᱮᱭᱟᱜ ᱯᱷᱳᱨᱥ ᱮ ᱧᱟᱢ ᱟᱠᱟᱫ᱾ ᱟᱫᱚ ᱠᱟᱹᱱᱩᱱ ᱨᱮᱭᱟᱜ ᱯᱷᱳᱨᱥ ᱪᱮ ᱫᱟᱲᱮ ᱫᱚ ᱚᱠᱚᱭ ᱮᱢᱟᱢᱟᱭ? ᱚᱱᱟ ᱫᱚ parliament, assembly, high court, supreme court ᱪᱮ ᱟᱨᱦᱚᱸ ᱡᱟᱦᱟᱱᱟᱜ ᱞᱚ ᱠᱚᱢᱤᱥᱚᱱ, ᱢᱟᱱᱮ ᱠᱚᱢᱯᱤᱴᱮᱱᱴ ᱚᱛᱷᱚᱨᱤᱴᱤ ᱮᱢ ᱫᱟᱲᱮᱭᱟᱜᱼᱟ᱾ ᱟᱫᱚ ᱟᱵᱚᱣᱟᱜ ᱯᱨᱚᱛᱷᱟ ᱯᱚᱨᱚᱢᱯᱚᱨᱟ, ᱰᱟᱸᱰᱚᱢ ᱵᱟᱨᱚᱱ, ᱰᱟᱹᱱ ᱧᱟᱢ, ᱱᱚᱣᱟ ᱫᱚ ᱚᱠᱟ ᱯᱟᱨᱞᱤᱭᱟᱢᱮᱱᱴ ᱪᱮ ᱟᱥᱮᱢᱵᱞᱤ ᱥᱴᱟᱢᱯ ᱮ ᱮᱢ ᱟᱠᱟᱫ ᱵᱚ, ᱪᱮ ᱚᱠᱟ ᱦᱟᱭ ᱠᱳᱨᱴ ᱪᱮ ᱥᱩᱯᱨᱤᱢ ᱠᱳᱨᱴ ᱮ ᱮᱢ ᱟᱠᱟᱫ? ᱟᱫᱚ ᱦᱚᱲ ᱵᱤᱵᱷᱨᱟᱱᱛᱤ ᱨᱮᱠᱚ ᱫᱚᱦᱚᱭᱮᱫ ᱠᱚᱣᱟ᱾ ᱟᱨ ᱱᱚᱝᱠᱟ ᱛᱮᱜᱮ ᱚᱱᱟ ᱯᱟᱛᱷᱟᱨᱜᱟᱲᱤ ᱟᱱᱫᱳᱞᱚᱱ ᱡᱚᱦᱚᱜ ᱱᱩᱱᱟᱹᱜ ᱜᱩᱞᱢᱟᱞ ᱮᱱᱟ, ᱱᱤᱛ ᱦᱚᱸ ᱟᱹᱰᱤ ᱜᱟᱱ ᱦᱚᱲ ᱡᱮᱞ ᱨᱮ ᱢᱮᱱᱟᱜ ᱠᱚᱣᱟ, ᱟᱹᱰᱤ ᱜᱟᱱ ᱱᱮᱛᱟ ᱫᱚᱠᱚ ᱯᱷᱟᱨᱟᱨ ᱟᱠᱟᱱᱟ, ᱦᱟᱡᱟᱨ ᱦᱟᱡᱟᱨ ᱦᱚᱲ ᱠᱚ ᱪᱮᱛᱟᱱ ᱨᱮ ᱠᱮᱥ ᱪᱟᱞᱟᱜ ᱠᱟᱱᱟ᱾ ᱟᱫᱚ ᱤᱧ ᱱᱚᱣᱟ ᱯᱚᱭᱮᱱᱴ ᱠᱚ ᱱᱚᱣᱟ ᱢᱮᱱᱛᱮᱧ ᱞᱟᱹᱭ ᱵᱩᱡᱷᱟᱹᱣ ᱟᱯᱮ ᱠᱟᱱᱟ, ᱯᱷᱤᱯᱛᱷ ᱥᱤᱰᱩᱞ ᱦᱩᱭᱩᱜ, ᱯᱮᱥᱟ ᱜᱨᱟᱢ ᱥᱚᱵᱷᱟ ᱦᱩᱭᱩᱜ, ᱪᱮ ᱟᱨᱴᱤᱠᱮᱞ 13 ᱦᱩᱭᱩᱜ, ᱱᱚᱣᱟ ᱠᱚᱫᱚ ᱢᱟᱱᱮ ᱩᱞᱴᱟᱹ ᱥᱤᱫᱷᱟᱹ ᱦᱚᱲ ᱞᱟᱹᱭ ᱠᱟᱛᱮ ᱴᱷᱤᱠᱟᱜ ᱵᱟᱝ ᱞᱟᱹᱭ ᱟᱠᱚ ᱠᱷᱟᱱ ᱦᱚᱲ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜᱼᱟ, ᱡᱮᱞ ᱠᱚᱠᱚ ᱥᱮᱱᱚᱜᱼᱟ, ᱞᱟᱵᱷ ᱵᱟᱭ ᱦᱩᱭᱩᱜ᱾ ᱚᱱᱠᱟᱜᱮ ᱛᱮᱦᱮᱧ ᱟᱨᱦᱚᱸ ᱢᱤᱫᱴᱟᱝ ᱦᱳᱣᱟᱴᱥᱮᱯ ᱨᱤᱧ ᱧᱮᱞ ᱠᱮᱜᱼᱟ ᱡᱮ ᱢᱟᱹᱡᱷᱤ ᱯᱟᱨᱜᱟᱱᱟ, ᱢᱟᱱᱠᱤ ᱢᱩᱱᱰᱟ, ᱫᱚᱠᱞᱚ ᱥᱚᱦᱚᱨ, ᱚᱱᱠᱟᱜᱮ ᱢᱩᱸᱰᱟᱹ ᱩᱨᱟᱹᱣ ᱠᱚᱣᱟᱜ ᱡᱟᱦᱟᱸ ᱥᱚᱥᱟᱥᱚᱱ ᱵᱮᱵᱚᱥᱛᱷᱟ ᱢᱮᱱᱟᱜᱼᱟ, ᱩᱱᱠᱩ ᱚᱠᱚᱭ ᱠᱚᱪᱚ ᱧᱩᱛᱩᱢ ᱫᱚ ᱵᱟᱠᱚ ᱚᱞ ᱟᱠᱟᱫᱼᱟ, ᱚᱞ ᱟᱠᱟᱫᱼᱟ ᱠᱚ 13 ᱥᱤᱛᱚᱢᱵᱚᱨ ᱫᱚ ᱥᱚᱝᱭᱩᱠᱛ ᱨᱟᱥᱴᱨ ᱥᱮᱫ ᱠᱷᱚᱡ 13 ᱥᱤᱛᱚᱢᱵᱚᱨ 2007 ᱥᱟᱞ ᱨᱮ ᱵᱤᱥᱥᱚ ᱨᱮᱱ ᱟᱹᱫᱤᱵᱟᱹᱥᱤ ᱠᱚ ᱞᱟᱹᱜᱤᱫ ᱚᱫᱷᱤᱠᱟᱨ ᱨᱮᱭᱟᱜ ᱜᱷᱳᱥᱱᱟ ᱯᱚᱛᱨᱚ ᱡᱟᱹᱨᱤ ᱟᱠᱟᱱᱟ᱾ ᱟᱫᱚ 13 ᱥᱤᱛᱚᱢᱵᱚᱨ ᱟᱵᱚ ᱡᱷᱟᱲᱠᱷᱚᱸᱰ ᱵᱤᱫᱷᱟᱱ ᱥᱚᱵᱷᱟ ᱵᱚ ᱜᱷᱮᱨᱟᱣᱟ ᱟᱨ ᱟᱵᱚᱣᱟᱜ ᱡᱮᱛᱮ ᱚᱫᱷᱤᱠᱟᱨ ᱵᱚ ᱧᱟᱢᱟ᱾ ᱟᱫᱚ ᱴᱷᱤᱠ ᱜᱮᱭᱟ, ᱜᱷᱮᱨᱟᱣ ᱢᱟᱠᱚ ᱢᱟᱱᱟ ᱵᱟᱹᱱᱩᱜᱼᱟ, ᱞᱮᱠᱤᱱ ᱱᱚᱣᱟ ᱠᱚ ᱞᱟᱹᱭ ᱠᱟᱛᱮ ᱤᱧ ᱟᱯᱮ ᱱᱚᱣᱟ ᱞᱟᱹᱭ ᱥᱟᱱᱟᱧ ᱠᱟᱱᱟ, ᱟᱵᱚ ᱪᱮᱫ ᱦᱚᱸ ᱵᱟᱵᱚ ᱧᱟᱢ ᱫᱟᱲᱮᱭᱟᱜᱼᱟ ᱡᱟᱵ ᱛᱟᱠ ᱟᱹᱛᱩ ᱟᱹᱛᱩ ᱨᱮ ᱟᱵᱚᱨᱮᱱ ᱦᱚᱲ ᱵᱟᱠᱚ ᱡᱩᱢᱤᱫᱚᱜᱼᱟ᱾ ᱟᱨ ᱟᱹᱛᱩ ᱨᱮᱱ ᱦᱚᱲ ᱛᱤᱥ ᱦᱚᱸ ᱵᱟᱠᱚ ᱡᱩᱢᱤᱫᱚᱜᱼᱟ ᱡᱟᱵ ᱛᱟᱠ ᱟᱹᱛᱩ ᱨᱤᱱᱤᱡ ᱤᱧᱡᱤᱱ ᱵᱚᱝᱥᱚ ᱯᱚᱨᱚᱢᱯᱚᱨᱟᱜᱚᱛ ᱮ ᱛᱟᱦᱮᱱᱟ, ᱵᱟᱝ ᱚᱞ ᱯᱟᱲᱦᱟᱜ ᱦᱚᱲᱮ ᱛᱟᱦᱮᱱᱟ, ᱵᱩᱞᱩᱜ ᱦᱚᱲᱮ ᱛᱟᱦᱮᱱᱟ, ᱥᱚᱝᱵᱤᱫᱷᱟᱱ ᱟᱭᱤᱱ ᱵᱟᱝ ᱵᱩᱡᱷᱟᱹᱣ ᱦᱚᱲᱮ ᱛᱟᱦᱮᱱᱟ᱾ ᱛᱚ ᱚᱱᱠᱟᱱ ᱤᱧᱡᱤᱱ ᱛᱟᱦᱮᱱ ᱠᱷᱟᱱ ᱰᱟᱵᱟ ᱫᱚᱠᱚ ᱪᱮᱠᱟᱭᱟ? ᱟᱫᱚ ᱟᱹᱫᱤᱵᱟᱹᱥᱤ ᱡᱩᱫᱤ ᱵᱟᱧᱪᱟᱜ ᱥᱟᱱᱟᱭᱮᱫ ᱠᱚᱣᱟ, ᱢᱤᱫᱴᱟᱝ ᱜᱮ ᱦᱚᱨᱤᱧ ᱧᱮᱞ ᱧᱟᱢᱮᱫᱼᱟ ᱡᱮ ᱟᱹᱛᱩ ᱟᱹᱛᱩ ᱨᱮ ᱟᱵᱚᱨᱮᱱ ᱦᱚᱲ ᱡᱩᱢᱤᱫ ᱠᱟᱛᱮ ᱦᱩᱭᱩᱜᱼᱟ᱾ ᱟᱨ ᱡᱩᱢᱤᱫ ᱨᱮᱭᱟᱜ ᱦᱚᱸ ᱢᱤᱫᱴᱟᱝ ᱜᱮ ᱩᱯᱟᱹᱭ ᱱᱤᱛ ᱡᱟᱦᱟᱸ ᱵᱚ ᱵᱮᱱᱟᱣ ᱟᱠᱟᱫᱼᱟ, ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱵᱮᱱᱟᱣ ᱦᱩᱭᱩᱜ᱾ ᱟᱨ ᱢᱤᱫ ᱯᱚᱨᱤᱵᱟᱨ ᱦᱚᱸ ᱮᱦᱚᱵ ᱦᱩᱭᱩᱜ, ᱟᱹᱛᱩ ᱨᱮ ᱜᱮ ᱯᱚᱨᱤᱵᱟᱨ ᱠᱚ ᱵᱟᱲᱦᱟᱜᱼᱟ᱾ ᱛᱚ ᱚᱱᱟ ᱢᱮᱱᱛᱮ ᱱᱤᱛ ᱫᱚ ᱯᱨᱚᱛᱮᱠ ᱟᱹᱛᱩ ᱨᱮ ᱟᱵᱚ ᱥᱮᱸᱜᱮᱞ ᱠᱷᱩᱱᱴᱤ, ᱵᱷᱤᱞᱮᱡᱽ ᱥᱮᱸᱜᱮᱞ ᱴᱟᱣᱟᱨ ᱢᱤᱫ ᱦᱚᱲ, ᱟᱨ ᱩᱱᱤ ᱢᱟᱫᱽᱫᱷᱚᱢ ᱛᱮᱜᱮ ᱢᱤᱫ ᱦᱚᱲ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱠᱚᱵᱚ ᱧᱟᱢ ᱤᱫᱤ ᱠᱚᱣᱟ᱾ ᱱᱚᱣᱟ ᱜᱮ ᱠᱟᱱᱟ ᱩᱯᱟᱹᱭ᱾ ᱥᱚᱝᱵᱤᱫᱷᱟᱱ ᱨᱮ ᱟᱹᱰᱤ ᱜᱟᱱ ᱡᱤᱱᱤᱥ ᱚᱞ ᱟᱠᱟᱱᱟ, ᱫᱷᱚᱨᱚᱢ ᱨᱮᱭᱟᱜ ᱦᱚᱸ ᱚᱞ ᱟᱠᱟᱱᱟ ᱚᱱᱩᱪᱷᱮᱫ 25 ᱨᱮ, ᱡᱮ ᱡᱟᱦᱟᱸᱭ ᱠᱚᱣᱟᱜ ᱫᱷᱚᱨᱚᱢ ᱵᱤᱥᱤᱥᱴᱚ ᱢᱮᱱᱟᱜᱼᱟ, ᱵᱷᱮᱜᱟᱨ ᱜᱮᱭᱟ, ᱩᱱᱠᱩ ᱫᱚ ᱫᱷᱚᱨᱚᱢ ᱨᱮᱭᱟᱜ ᱢᱟᱱᱚᱛ ᱧᱟᱢ ᱨᱮᱭᱟᱜ ᱢᱳᱣᱞᱤᱠ ᱚᱫᱷᱤᱠᱟᱨ ᱢᱮᱱᱟᱜᱼᱟ᱾ ᱪᱮᱫᱟᱜ ᱵᱟᱵᱚ ᱧᱟᱢᱮ? ᱵᱷᱟᱥᱟ ᱨᱮᱭᱟᱜ ᱦᱚᱸ ᱢᱳᱣᱞᱤᱠ ᱚᱫᱷᱤᱠᱟᱨ ᱢᱮᱱᱟᱜᱼᱟ, ᱡᱤᱣᱤᱫ ᱛᱟᱦᱮᱱ ᱨᱮᱭᱟᱜ, ᱦᱟᱥᱟ ᱨᱮᱭᱟᱜ ᱦᱚᱸ ᱢᱳᱣᱞᱤᱠ ᱚᱫᱷᱤᱠᱟᱨ ᱢᱮᱱᱟᱜᱼᱟ᱾ ᱡᱮᱛᱮᱭᱟᱜ ᱚᱞ ᱟᱠᱟᱱᱟ ᱥᱚᱝᱵᱤᱫᱷᱟᱱ ᱨᱮ, ᱞᱮᱠᱤᱱ ᱪᱮᱫᱟᱜ ᱵᱟᱵᱚ ᱧᱟᱢ? ᱵᱟᱝ ᱧᱟᱢ ᱨᱮᱭᱟᱜ ᱠᱟᱨᱚᱱ ᱫᱚ ᱟᱵᱚᱨᱮᱱ ᱦᱚᱲᱜᱮ ᱚᱱᱟ ᱵᱟᱠᱚ ᱵᱩᱡᱷᱟᱹᱣᱮᱫᱼᱟ, ᱦᱚᱲᱜᱮ ᱚᱱᱟ ᱵᱟᱠᱚ ᱠᱚᱠᱚᱭ ᱠᱟᱱᱟ᱾ ᱚᱱᱟ ᱞᱟᱹᱜᱤᱫ ᱡᱩᱢᱤᱫ ᱠᱟᱛᱮ ᱡᱚᱱ ᱟᱱᱫᱳᱞᱚᱱ ᱜᱮ ᱵᱟᱠᱚ ᱨᱟᱠᱟᱵᱮᱜᱼᱟ᱾ ᱟᱨ ᱟᱵᱚᱨᱮᱱ ᱡᱚᱱᱚᱯᱨᱚᱛᱤᱱᱤᱫᱷᱤ, ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱦᱚᱸ ᱵᱟᱠᱚ ᱨᱚᱲᱟ ᱱᱚᱣᱟ ᱠᱚ᱾ ᱟᱫᱚ ᱚᱱᱟ ᱢᱮᱱᱛᱮ ᱱᱤᱛ ᱡᱟᱦᱟᱸ ᱠᱟᱹᱢᱤ ᱦᱚᱨᱟ ᱟᱵᱚ ᱵᱚ ᱥᱟᱵ ᱟᱠᱟᱜᱼᱟ, ᱡᱮ ᱟᱹᱰᱤ ᱞᱟᱜᱮ, ᱟᱹᱰᱤ ᱥᱯᱤᱰ ᱛᱮ ᱟᱵᱚ ᱱᱚᱣᱟ ᱠᱟᱹᱢᱤ ᱵᱚ ᱠᱟᱹᱢᱤᱭᱟ᱾ ᱟᱨ ᱛᱮᱦᱮᱧ ᱮᱦᱚᱵ ᱨᱮ ᱱᱩᱭ ᱠᱚᱢᱚᱞ ᱪᱚᱸᱫᱽᱨᱚ ᱢᱟᱱᱰᱤᱭᱟᱜ ᱠᱟᱛᱷᱟ ᱟᱸᱡᱚᱢ ᱠᱟᱛᱮ ᱤᱧ ᱫᱩᱠ ᱤᱧ ᱵᱩᱡᱷᱟᱹᱣ ᱠᱮᱜᱼᱟ᱾ ᱩᱱᱤ ᱢᱮᱱᱮᱜᱼᱟ, ᱴᱟᱨᱜᱮᱴ ᱟᱵᱚ ᱯᱷᱤᱠᱥ ᱦᱩᱭ ᱟᱵᱚᱣᱟ, ᱛᱤᱱᱟᱹᱜ ᱥᱟᱞ ᱨᱮᱵᱚ ᱠᱟᱹᱢᱤ᱾ ᱟᱨᱮ, ᱴᱟᱨᱜᱮᱴ ᱵᱚ ᱯᱷᱤᱠᱥ ᱟᱠᱟᱜᱼᱟ, 30 ᱡᱩᱱ 2022 ᱛᱮ ᱟᱵᱚ ᱯᱟᱸᱪ ᱨᱟᱡᱽ ᱨᱮᱭᱟᱜ ᱟᱹᱰᱤ ᱜᱟᱱ ᱟᱹᱛᱩ ᱦᱟᱹᱵᱤᱡ ᱥᱮᱴᱮᱨᱚᱜ ᱨᱮᱭᱟᱜ᱾ ᱟᱨ ᱵᱟᱠᱷᱟᱱ ᱱᱚᱝᱠᱟ ᱵᱚ ᱜᱟᱞᱢᱟᱨᱟᱣᱟ, ᱟᱨ ᱢᱤᱫ ᱦᱚᱲᱮ ᱢᱮᱱᱟ, "ᱤᱧ ᱫᱚ ᱴᱨᱟᱭᱵᱮᱞ ᱮᱢᱯᱞᱚᱭᱤᱡ ᱮᱥᱳᱥᱤᱭᱮᱥᱚᱱ ᱠᱳᱞᱠᱟᱛᱟ ᱨᱤᱱᱤᱡ ᱯᱨᱮᱥᱤᱰᱮᱱᱴ", ᱟᱨ ᱴᱟᱨᱜᱮᱴ ᱦᱚᱸ ᱵᱟᱭ ᱵᱩᱡᱷᱟᱹᱣᱟ᱾ ᱟᱫᱚ ᱟᱵᱚ, ᱟᱯᱮ ᱠᱚ, ᱤᱧ ᱵᱟᱨ ᱵᱟᱨ ᱱᱚᱣᱟ ᱠᱚᱜᱮ ᱪᱮᱫ ᱥᱟᱱᱟᱧ ᱠᱟᱱᱟ, ᱱᱚᱣᱟ ᱠᱟᱹᱢᱤ ᱫᱚ ᱵᱟᱭ ᱟᱸᱴᱟ ᱡᱩᱫᱤ ᱵᱚ ᱠᱟᱹᱢᱤ ᱞᱮᱠᱷᱟᱱ᱾ ᱟᱨ ᱛᱮᱦᱮᱧᱟᱜ ᱱᱚᱣᱟ ᱪᱟᱨᱪᱟ ᱨᱮ ᱵᱟᱨ ᱦᱚᱲᱤᱧ ᱥᱟᱨᱦᱟᱣ ᱠᱤᱱᱟ᱾ ᱢᱤᱫᱴᱟᱝ ᱫᱚ ᱥᱟᱦᱮᱵᱽ ᱨᱟᱢ ᱢᱟᱹᱡᱷᱤ, ᱡᱟᱦᱟᱸᱭ ᱜᱷᱟᱴᱥᱤᱞᱟᱹ ᱠᱷᱚᱡ ᱟᱠᱚ ᱟᱹᱛᱩᱭ ᱥᱮᱱ ᱮᱱᱟ, ᱛᱤᱱᱟᱹᱜ ᱜᱟᱱ ᱦᱚᱲ ᱥᱟᱞᱟᱜ ᱮ ᱧᱟᱯᱟᱢ ᱮᱱᱟ, ᱯᱟᱢᱯᱞᱮᱴ ᱮ ᱮᱢᱟᱫ ᱠᱚᱣᱟ, ᱜᱟᱞᱢᱟᱨᱟᱣ ᱠᱮᱫ ᱠᱚᱣᱟ᱾ ᱥᱟᱦᱮᱵᱽ ᱨᱟᱢ ᱢᱟᱹᱡᱷᱤ ᱢᱤᱫᱴᱟᱝ ᱨᱤᱴᱟᱭᱟᱨᱰ ᱚᱯᱷᱤᱥᱟᱨ ᱠᱟᱱᱟ, ᱱᱟᱣᱟ ᱜᱮᱭᱟᱭ ᱟᱵᱚᱣᱟᱜ ᱠᱟᱹᱢᱤ ᱨᱮ, ᱞᱮᱠᱤᱱ ᱢᱟᱨᱮ ᱦᱚᱲ ᱞᱮᱠᱟᱭ ᱠᱟᱹᱢᱤ ᱠᱟᱛᱮ ᱫᱮᱠᱷᱟᱣ ᱠᱮᱫ᱾ ᱫᱚᱥᱟᱨ ᱥᱩᱵᱷᱟᱥ ᱪᱚᱱᱫᱨᱚ ᱢᱟᱱᱰᱤ, ᱡᱟᱦᱟᱸᱭ ᱟᱡ ᱟᱭᱳ ᱦᱟᱥᱯᱟᱛᱟᱞ ᱨᱮ ᱢᱮᱱᱟᱭᱟ, ᱦᱟᱥᱯᱟᱛᱟᱞ ᱨᱮ ᱦᱤᱡᱩᱜ ᱠᱟᱱ ᱦᱚᱲ ᱠᱚ ᱥᱟᱞᱟᱜ ᱦᱚᱸᱭ ᱜᱟᱞᱢᱟᱨᱟᱣ᱾ ᱛᱚ ᱱᱚᱝᱠᱟᱱᱟᱜ ᱫᱩᱞᱟᱹᱲ, ᱜᱚᱨᱚᱡᱽ, ᱨᱟᱹᱥᱠᱟᱹ, ᱵᱤᱥᱣᱟᱥ ᱟᱯᱮᱭᱟᱜ ᱢᱚᱱᱮ ᱡᱤᱣᱤ ᱨᱮ ᱛᱟᱦᱮᱱ ᱠᱷᱟᱱ ᱜᱮ ᱱᱚᱣᱟ ᱠᱟᱹᱢᱤ ᱦᱩᱭᱩᱜᱼᱟ, ᱦᱩᱭ ᱛᱮᱜᱮ ᱦᱩᱭᱩᱜᱼᱟ᱾ ᱢᱩᱪᱟᱹᱫ ᱨᱮ ᱢᱤᱫᱴᱟᱝ ᱤᱛᱤᱦᱟᱥ ᱨᱮᱭᱟᱜ ᱠᱟᱛᱷᱟ ᱟᱨ ᱠᱟᱹᱦᱱᱤᱧ ᱞᱟᱹᱭ ᱟᱯᱮᱭᱟ ᱟᱨ ᱤᱧᱟᱹᱜ ᱠᱟᱛᱷᱟ ᱛᱮᱦᱮᱧ ᱡᱮᱠᱷᱟ ᱫᱚ ᱤᱧ ᱥᱮᱫ ᱠᱷᱚᱱ ᱱᱚᱰᱮᱧ ᱢᱩᱪᱟᱹᱫᱟ᱾ ᱡᱟᱢᱥᱮᱫᱽᱯᱩᱨ ᱫᱚ ᱵᱮᱱᱟᱣ ᱮᱱᱟ ᱴᱟᱴᱟ ᱥᱴᱤᱞ ᱠᱳᱢᱯᱟᱱᱤ ᱠᱟᱨᱚᱱ ᱛᱮ᱾ 1907 ᱥᱟᱞ ᱨᱮ ᱱᱚᱣᱟ ᱠᱳᱢᱯᱟᱱᱤ ᱫᱚ ᱵᱮᱨᱮᱫ ᱮᱱᱟ᱾ ᱟᱨ ᱱᱤᱛ ᱫᱚ ᱢᱮᱱ ᱜᱟᱱᱚᱜᱼᱟ, ᱫᱩᱱᱤᱭᱟᱹ ᱨᱮᱭᱟᱜ ᱟᱹᱰᱤ ᱢᱟᱨᱟᱝ ᱢᱮᱲᱦᱮᱫ ᱵᱮᱱᱟᱣ ᱠᱳᱢᱯᱟᱱᱤ ᱠᱟᱱᱟ᱾ ᱟᱫᱚ ᱱᱚᱣᱟ ᱠᱳᱢᱯᱟᱱᱤ ᱨᱮᱭᱟᱜ ᱠᱩᱠᱢᱩ ᱫᱚᱭ ᱮᱢ ᱞᱟᱜᱼᱟ ᱡᱟᱢᱥᱮᱫᱽᱡᱤ ᱱᱟᱥᱣᱟᱨᱡᱤ ᱴᱟᱴᱟ, ᱢᱤᱫᱴᱟᱝ ᱯᱟᱹᱨᱥᱤ᱾ ᱩᱱᱠᱩ ᱫᱚ ᱵᱟᱢᱵᱟᱭ ᱥᱮᱫ ᱨᱮᱠᱚ ᱛᱟᱦᱮᱸ ᱠᱟᱱᱟ᱾ ᱟᱫᱚ ᱩᱱᱤ ᱯᱟᱹᱨᱥᱤᱭᱟᱜ ᱵᱚᱦᱚᱜ ᱨᱮ ᱱᱚᱣᱟ ᱦᱮᱡ ᱮᱱᱟ, ᱤᱧ ᱢᱮᱲᱦᱮᱫ ᱠᱟᱹᱨᱠᱷᱟᱱᱟᱧ ᱵᱮᱱᱟᱣᱟ᱾ ᱤᱱᱟᱹᱠᱷᱟᱱ ᱩᱱ ᱡᱚᱦᱚᱜ ᱫᱚ ᱵᱷᱟᱨᱚᱛ ᱫᱤᱥᱚᱢ ᱨᱮ ᱡᱟᱦᱟᱸᱭ ᱜᱚᱵᱷᱚᱨᱱᱚᱨ ᱡᱮᱱᱟᱨᱮᱞ ᱮ ᱛᱟᱦᱮᱸ ᱠᱟᱱᱟ, ᱞᱚᱨᱰ ᱠᱟᱨᱡᱟᱱ, ᱟᱫᱚ ᱱᱩᱭ ᱡᱟᱢᱥᱮᱫᱽᱡᱤ ᱱᱟᱥᱣᱟᱨᱡᱤ ᱴᱟᱴᱟ ᱞᱚᱨᱰ ᱠᱟᱨᱡᱟᱱ ᱴᱷᱮᱱᱮ ᱥᱮᱱ ᱮᱱᱟ ᱟᱨᱮ ᱢᱮᱛᱟᱫ ᱯᱮᱭᱟ, ᱠᱟᱨᱡᱟᱱ ᱥᱟᱦᱮᱵᱽ, ᱤᱧ ᱢᱤᱫᱴᱟᱝ ᱢᱮᱲᱦᱮᱫ ᱠᱟᱹᱨᱠᱷᱟᱱᱟ ᱵᱮᱱᱟᱣ ᱥᱟᱱᱟᱧ ᱠᱟᱱᱟ, ᱟᱢ ᱚᱱᱩᱢᱚᱛᱤ ᱤᱢᱟᱹᱧ ᱢᱮ᱾ ᱟᱫᱚ ᱩᱱᱤ ᱞᱟᱸᱫᱟ ᱠᱮᱜᱼᱟᱭ, ᱤᱝᱞᱤᱥ ᱞᱚᱨᱰ ᱠᱟᱨᱡᱟᱱ᱾ ᱟᱫᱚ ᱢᱮᱛᱟᱭ ᱠᱟᱱᱟ, ᱟᱨᱮ, ᱢᱮᱲᱦᱮᱫ ᱠᱟᱹᱨᱠᱷᱟᱱᱟ ᱪᱮᱫ ᱞᱮᱠᱟᱨᱮᱢ ᱵᱮᱱᱟᱣᱟ? ᱵᱷᱟᱨᱚᱛ ᱫᱤᱥᱚᱢ ᱨᱮ ᱚᱠᱟᱨᱮ ᱢᱮᱲᱦᱮᱫ ᱫᱷᱤᱨᱤ ᱧᱟᱢᱚᱜᱼᱟ, ᱚᱱᱟ ᱨᱮᱭᱟᱜ ᱠᱳᱱᱳ ᱥᱟᱨᱵᱷᱮ ᱵᱟᱹᱱᱩᱜᱼᱟ᱾ ᱚᱠᱟᱨᱮ ᱠᱚᱭᱞᱟ ᱧᱟᱢᱚᱜᱼᱟ, ᱚᱠᱟᱨᱮ ᱪᱩᱱᱟᱹ ᱧᱟᱢᱚᱜᱼᱟ, ᱚᱠᱟᱨᱮ ᱰᱚᱞᱳᱢᱟᱭᱤᱴ᱾ ᱫᱚᱥᱟᱨ ᱠᱟᱛᱷᱟ, ᱱᱚᱰᱮ ᱤᱧᱡᱤᱱᱤᱭᱟᱨ ᱠᱚ, ᱥᱟᱭᱮᱱᱴᱤᱥᱴ ᱠᱚ, ᱴᱮᱠᱱᱤᱥᱤᱭᱟᱱ ᱜᱮ ᱵᱟᱹᱱᱩᱜ ᱠᱚᱣᱟ᱾ ᱛᱮᱥᱟᱨ ᱠᱟᱛᱷᱟ, ᱱᱚᱰᱮ ᱱᱩᱱᱟᱹᱜ ᱰᱷᱮᱨ ᱴᱟᱠᱟ ᱯᱩᱭᱥᱟᱹ ᱞᱟᱜᱟᱜᱼᱟ, ᱚᱠᱟ ᱠᱷᱚᱡ ᱮᱢ ᱧᱟᱢᱟ? ᱟᱨ ᱱᱚᱰᱮ ᱨᱮᱞ ᱞᱟᱭᱤᱱ ᱠᱚ ᱪᱮᱫ ᱦᱚᱸ ᱵᱟᱹᱱᱩᱜᱼᱟ᱾ ᱱᱚᱣᱟ ᱧᱩᱛ ᱨᱮ ᱟᱢ ᱢᱤᱫᱴᱟᱝ ᱟᱹᱰᱤ ᱢᱟᱨᱟᱝ ᱢᱟᱨᱥᱟᱞ ᱴᱟᱣᱟᱨ ᱵᱤᱫ ᱨᱮᱭᱟᱜ ᱮᱢ ᱠᱟᱛᱷᱟᱭᱟ, ᱚᱠᱟ ᱞᱮᱠᱟᱨᱮ ᱦᱩᱭᱩᱜ? ᱟᱫᱚ ᱩᱱᱤ ᱢᱮᱱᱟ, "ᱵᱟᱝᱜᱮ, ᱤᱧ ᱱᱚᱣᱟ ᱠᱚᱧ ᱡᱚᱴᱟᱣᱟ, ᱮᱱ ᱨᱮᱦᱚᱧ ᱵᱮᱱᱟᱣᱟ, ᱟᱢ ᱠᱷᱟᱹᱞᱤ ᱚᱱᱩᱢᱚᱛᱤ ᱤᱢᱟᱹᱧ᱾" ᱟᱫᱚ ᱞᱚᱨᱰ ᱠᱟᱨᱡᱟᱱ ᱮ ᱢᱮᱛᱟ ᱫᱮᱭᱟ, "ᱴᱷᱤᱠ ᱜᱮᱭᱟ, ᱟᱢ ᱚᱱᱩᱢᱚᱛᱤᱧ ᱮᱢᱟᱢ ᱠᱟᱱᱟ, ᱟᱨ ᱢᱮᱲᱦᱮᱫ ᱮᱢ ᱵᱮᱱᱟᱣ ᱠᱷᱟᱱ ᱤᱧ ᱜᱤᱧ ᱡᱚᱢᱟᱭ", ᱢᱮᱛᱟᱭ ᱠᱟᱱᱟ᱾ "I will eat away your steel when you produce the steel." ᱚᱱᱟ ᱨᱮᱭᱟᱜ ᱢᱟᱱᱮ ᱫᱚ, ᱟᱢ ᱢᱟ ᱢᱮᱲᱦᱮᱫ ᱵᱮᱱᱟᱣ ᱜᱮ ᱵᱟᱢ ᱵᱮᱱᱟᱣ ᱫᱟᱲᱮᱭᱟᱜᱼᱟ, ᱟᱫᱚ ᱮᱱ ᱨᱮᱦᱚᱸᱧ ᱢᱮᱛᱟᱢ ᱠᱟᱱᱟ, ᱴᱷᱤᱠ ᱜᱮᱭᱟᱢ ᱵᱮᱱᱟᱣ ᱠᱷᱟᱱ ᱤᱧ ᱜᱮ ᱚᱱᱟ ᱢᱮᱲᱦᱮᱫ ᱫᱚᱧ ᱡᱚᱢᱟ᱾ ᱢᱟᱱᱮ ᱱᱚᱣᱟ ᱫᱚ ᱤᱢᱯᱚᱥᱤᱵᱚᱞ ᱢᱟᱢᱞᱟ ᱠᱟᱱᱟ᱾ ᱤᱱᱟᱹ ᱛᱟᱭᱚᱢ ᱯᱟᱨᱢᱤᱥᱚᱱ ᱢᱟᱭ ᱧᱟᱢ ᱠᱮᱜᱼᱟ ᱡᱟᱢᱥᱮᱫᱽᱡᱤ ᱱᱟᱥᱣᱟᱨᱡᱤ ᱴᱟᱴᱟ᱾ ᱛᱟᱭᱚᱢᱮ ᱩᱭᱦᱟᱹᱨ ᱠᱮᱜᱼᱟ, ᱚᱠᱟᱨᱮ ᱠᱟᱨᱠᱷᱟᱱᱟᱧ ᱵᱮᱱᱟᱣᱟ, ᱚᱠᱟᱨᱮ ᱢᱮᱲᱦᱮᱫ ᱫᱷᱤᱨᱤ ᱧᱟᱢᱚᱜᱼᱟ᱾ ᱛᱟᱭᱚᱢ ᱢᱤᱫ ᱨᱟᱣᱩᱱᱰ ᱫᱚ ᱟᱢᱮᱨᱤᱠᱟ, ᱤᱝᱞᱮᱱᱰ ᱠᱚᱦᱚᱸᱭ ᱫᱟᱬᱟ ᱠᱮᱜᱼᱟ, ᱡᱮ ᱢᱮᱲᱦᱮᱫ ᱠᱟᱨᱠᱷᱟᱱᱟ ᱠᱚ ᱪᱮᱫ ᱞᱮᱠᱟ ᱵᱮᱱᱟᱜ ᱠᱟᱱᱟ, ᱪᱮᱫ ᱠᱚ ᱞᱟᱹᱠᱛᱤᱜᱼᱟ᱾ ᱯᱷᱤᱨ ᱱᱚᱰᱮ ᱫᱷᱤᱨᱤ, ᱢᱮᱲᱦᱮᱫ ᱫᱷᱤᱨᱤ ᱚᱠᱟᱨᱮ ᱧᱟᱢᱚᱜᱼᱟ, ᱯᱷᱤᱨ ᱯᱩᱸᱡᱤ ᱚᱠᱟ ᱠᱷᱚᱡ ᱵᱮᱱᱟᱜᱼᱟ᱾ ᱟᱫᱚ ᱚᱱᱟ ᱨᱮᱭᱟᱜ ᱢᱤᱫᱴᱟᱝ ᱞᱚᱢᱵᱟ ᱠᱟᱹᱦᱱᱤ ᱢᱮᱱᱟᱜᱼᱟ᱾ ᱚᱱᱟ ᱠᱤᱛᱟᱹᱵ ᱫᱚ The Creation of Wealth, ᱟᱨ ᱮᱢ ᱞᱟᱞᱟ, ᱡᱟᱦᱟᱸᱭᱟᱜ ᱵᱟᱨᱮ ᱨᱮ ᱢᱤᱫ ᱵᱟᱨ ᱫᱷᱟᱣ ᱢᱟᱲᱟᱝ ᱦᱚᱧ ᱞᱟᱹᱭ ᱟᱠᱟᱫ ᱯᱮᱭᱟ, ᱩᱱᱤ ᱚᱞ ᱟᱠᱟᱫᱼᱟᱭ᱾ ᱟᱨ ᱩᱱᱤ ᱟᱨ ᱮᱢ ᱞᱟᱞᱟ ᱜᱮ ᱟᱨᱦᱚᱸ ᱢᱤᱫᱴᱟᱝ ᱠᱤᱛᱟᱹᱵ ᱮ ᱚᱞ ᱟᱠᱟᱫᱼᱟ, Finding a Purpose in Life᱾ ᱟᱫᱚ ᱟᱨ ᱮᱢ ᱞᱟᱞᱟ ᱥᱟᱞᱟᱜ ᱫᱚ ᱤᱧᱟᱹᱜ ᱵᱮᱥ ᱯᱚᱨᱤᱪᱚᱭ ᱛᱟᱦᱮᱸ ᱠᱟᱱᱟ ᱵᱤᱵᱷᱤᱱᱱᱚ ᱠᱟᱨᱚᱱ ᱛᱮ᱾ ᱛᱚ ᱤᱧ ᱢᱩᱪᱟᱹᱫ ᱨᱮ ᱱᱚᱣᱟ ᱠᱟᱹᱦᱱᱤ ᱛᱷᱚᱲᱟᱧ ᱞᱟᱹᱭᱟᱫ ᱯᱮᱭᱟ, ᱡᱟᱦᱟᱸ ᱤᱢᱯᱚᱥᱤᱵᱚᱞ ᱛᱟᱦᱮᱸ ᱠᱟᱱᱟ ᱢᱮᱲᱦᱮᱫ ᱠᱟᱹᱨᱠᱷᱟᱱᱟ ᱵᱮᱱᱟᱣ, ᱚᱱᱟ ᱡᱩᱜᱽ ᱨᱮ ᱱᱩᱭ ᱦᱤᱢᱢᱚᱛ ᱠᱮᱜᱼᱟᱭ᱾ ᱟᱨ ᱟᱡ ᱫᱚ 1907 ᱨᱮ ᱠᱟᱹᱨᱠᱷᱟᱱᱟ ᱵᱟᱭ ᱮᱦᱚᱵ ᱫᱟᱲᱮᱭᱟᱫᱟ᱾ ᱟᱡ ᱨᱮᱱ ᱟᱨ ᱫᱚᱨᱟᱵ ᱴᱟᱴᱟ ᱟᱨ ᱥᱟᱨ ᱨᱟᱛᱟᱱ ᱴᱟᱴᱟ ᱩᱱᱠᱤᱱ ᱠᱤᱱ ᱛᱤᱸᱜᱩ ᱠᱮᱜᱼᱟ, ᱞᱮᱠᱤᱱ ᱠᱩᱠᱢᱩ ᱫᱚ ᱡᱟᱢᱥᱮᱫᱽᱡᱤ ᱱᱟᱥᱣᱟᱨᱡᱤ ᱴᱟᱴᱟ ᱜᱮ ᱧᱮᱞ ᱞᱟᱜᱼᱟᱭ᱾ ᱡᱚᱴᱟᱣ ᱠᱮᱜᱼᱟ, ᱥᱟᱭᱮᱱᱴᱤᱥᱴ ᱠᱚᱭ ᱵᱮᱨᱮᱫ ᱠᱮᱫ ᱠᱚᱣᱟ᱾ ᱟᱨ ᱱᱩᱭ ᱜᱮ Indian School of Science Bangalore ᱵᱮᱨᱮᱫ ᱨᱮᱭᱟᱜ ᱱᱤᱨᱫᱮᱥ, ᱫᱤᱥᱚᱢ ᱨᱮ ᱤᱧᱡᱤᱱᱤᱭᱟᱨ ᱟᱨ ᱴᱮᱠᱱᱤᱥᱤᱭᱟᱱ ᱠᱚ ᱵᱮᱱᱟᱜ ᱢᱟ᱾ ᱱᱚᱣᱟ IIT ᱠᱚᱫᱚ ᱟᱹᱰᱤ ᱛᱟᱭᱚᱢ ᱛᱮ ᱵᱮᱱᱟᱣ ᱠᱟᱱᱟ᱾ ᱛᱚ Indian School of Science Bangalore, ᱡᱟᱦᱟᱸ ᱣᱟᱨᱞᱰ ᱨᱮᱭᱟᱜ ᱢᱤᱫᱴᱟᱝ ᱨᱤᱱᱟᱣᱩᱱᱰ ᱴᱮᱠᱱᱤᱠᱮᱞ ᱪᱮ ᱵᱤᱜᱽᱭᱟᱱ ᱨᱮᱭᱟᱜ ᱤᱱᱥᱴᱤᱴᱤᱭᱩᱴ ᱠᱟᱱᱟ, ᱱᱩᱭ ᱵᱮᱱᱟᱣ ᱦᱚᱪᱚ ᱠᱮᱜᱼᱟᱭ ᱡᱟᱢᱥᱮᱫᱽᱡᱤ ᱱᱟᱥᱣᱟᱨᱡᱤ ᱴᱟᱴᱟ ᱠᱩᱠᱢᱩ ᱛᱮᱜᱮ᱾ ᱚᱱᱠᱟᱜᱮ ᱴᱟᱴᱟ ᱤᱱᱥᱴᱤᱴᱤᱭᱩᱴ ᱚᱯᱷ ᱴᱟᱴᱟ ᱯᱷᱟᱱᱰᱟᱢᱮᱱᱴᱟᱞ ᱨᱤᱥᱟᱨᱪ, ᱢᱩᱢᱵᱟᱭ, ᱟᱨ ᱟᱹᱰᱤ ᱜᱟᱱ, ᱢᱟᱱᱮ, ᱛᱚ ᱡᱩᱫᱤ ᱵᱮᱥᱟᱜ ᱛᱟᱦᱮᱱᱟ, ᱟᱨ ᱚᱱᱟ ᱞᱟᱹᱜᱤᱫ ᱮᱢ ᱯᱚᱨᱤᱥᱨᱚᱢᱟ, ᱮᱸᱰᱮᱠᱷᱟᱱ ᱫᱚ ᱚᱱᱟ ᱫᱚ ᱦᱩᱭᱩᱜ ᱜᱮᱭᱟ᱾ ᱴᱷᱤᱠ ᱥᱟᱛ ᱜᱮᱭᱟ᱾ ᱦᱚᱲ ᱠᱚ ᱵᱟᱰᱟᱭ ᱛᱟᱦᱮᱸᱫ ᱡᱮ ᱠᱚᱲᱟᱭ ᱜᱚᱡ ᱞᱮᱱᱠᱷᱟᱱ ᱟᱡ ᱵᱟᱹᱦᱩ ᱫᱚ ᱡᱤᱣᱮᱫ ᱛᱮᱜᱮ ᱥᱮᱸᱜᱮᱞ ᱨᱮᱠᱚ ᱫᱷᱟᱥᱟᱣ ᱠᱮᱫᱮᱭᱟ᱾ ᱢᱤᱫ ᱦᱚᱲ ᱛᱚ ᱵᱤᱨᱳᱫᱷ ᱮ ᱮᱦᱚᱵ ᱠᱮᱜᱼᱟ, ᱨᱟᱡᱟ ᱨᱟᱢ ᱢᱳᱦᱚᱱ ᱨᱚᱭ᱾ ᱚᱠᱚᱭ ᱦᱚᱸ ᱵᱟᱠᱚ ᱜᱚᱲᱚᱣᱟᱫᱮ ᱛᱟᱦᱮᱸᱫ᱾ ᱥᱚᱢᱟᱡᱽ ᱨᱮᱢᱟ ᱜᱚᱜᱚᱡ ᱜᱮ ᱥᱚᱢᱟᱡᱽ ᱫᱚ, ᱯᱚᱨᱚᱢᱯᱚᱨᱟ ᱯᱨᱚᱛᱷᱟ ᱫᱚ᱾ ᱞᱮᱠᱤᱱ ᱱᱩᱭ ᱢᱮᱱ ᱠᱮᱜᱼᱟ, "ᱵᱟᱝᱜᱮ, ᱵᱟᱝᱜᱮ, ᱵᱟᱝᱜᱮ, ᱱᱚᱣᱟ ᱵᱟᱹᱲᱤᱡ ᱜᱮᱭᱟ᱾" ᱟᱠᱷᱤᱨ ᱚᱱᱟ ᱡᱤᱱᱤᱥ ᱦᱩᱭᱮᱱ ᱜᱮᱭᱟ, ᱥᱟᱹᱛᱤ ᱯᱨᱚᱛᱷᱟ ᱪᱟᱵᱟᱭᱮᱱ᱾ ᱛᱚ ᱟᱵᱚᱣᱟᱜ ᱥᱚᱢᱟᱡᱽ ᱨᱮᱦᱚᱸ ᱱᱤᱛ ᱥᱟᱸᱜᱮ ᱦᱚᱲ ᱫᱚ ᱥᱟᱹᱛᱤ ᱯᱨᱚᱛᱷᱟ ᱞᱮᱠᱟ ᱯᱨᱚᱛᱷᱟ ᱯᱚᱨᱚᱢᱯᱚᱨᱟ ᱨᱮᱠᱚ ᱦᱟᱹᱢᱵᱩᱫ ᱟᱠᱟᱱᱟ᱾ ᱞᱮᱠᱤᱱ ᱩᱱᱠᱩ ᱦᱚᱸ ᱱᱮᱛᱟᱨ ᱫᱚᱠᱚ ᱵᱩᱡᱷᱟᱹᱣᱮᱫᱼᱟ᱾ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱᱮ ᱢᱮᱱᱮᱫᱼᱟ ᱡᱮ ᱦᱟᱺᱰᱤ ᱯᱟᱹᱨᱣᱟᱹ ᱪᱚᱰᱚᱨ ᱵᱚᱫᱚᱞ ᱛᱮ ᱵᱮᱨᱮᱞ ᱫᱟᱜ ᱛᱮ ᱡᱮᱛᱮᱭᱟᱜ ᱵᱚ ᱠᱟᱹᱢᱤ ᱫᱟᱲᱮᱭᱟᱜᱼᱟ᱾ ᱟᱨ ᱱᱚᱜᱼᱚᱭ ᱠᱟᱹᱢᱤ ᱮᱦᱚᱵ ᱮᱱᱟ, ᱦᱚᱲ ᱠᱚ ᱠᱩᱥᱤᱭᱟᱜ ᱠᱟᱱᱟ᱾ ᱟᱨ ᱚᱱᱠᱟ ᱜᱮ ᱱᱟᱦᱟᱜ ᱰᱟᱸᱰᱚᱢ ᱵᱟᱨᱚᱱ, ᱫᱮᱱ ᱧᱟᱢ, ᱦᱤᱥᱟᱹ ᱥᱤᱭᱟᱹ, ᱵᱷᱳᱴ ᱠᱤᱨᱤᱧ ᱟᱹᱠᱷᱨᱤᱧ, ᱱᱚᱣᱟ ᱠᱚᱦᱚᱸ ᱪᱟᱵᱟᱜᱼᱟ᱾ ᱛᱚ ᱢᱟ ᱥᱟᱱᱟᱢ ᱠᱚ ᱟᱹᱞᱤᱧ ᱡᱚᱦᱟᱨ᱾